ᱟᱹᱵᱤᱱ ᱜᱮ ᱛᱟᱵᱚᱱ ᱞᱮ ᱠᱩᱞᱤᱭᱮᱫ ᱵᱤᱱᱟ, ᱚᱠᱟ ᱱᱟᱹᱢᱤᱛ ᱛᱮᱵᱤᱱ ᱦᱟᱠᱨᱟ ᱠᱮᱫ ᱰᱟᱠᱨᱟ ᱠᱮᱜᱼᱟ? ᱦᱟᱱᱟ ᱴᱚᱞᱟ, ᱱᱚᱣᱟ ᱴᱚᱞᱟ ᱦᱚᱲ ᱵᱤᱱ ᱦᱚᱦᱚᱣᱟᱫ ᱵᱚᱱᱟ᱾ ᱟᱫᱚ ᱚᱠᱟ ᱱᱟᱹᱢᱤᱛ ᱛᱮ ᱦᱟᱸᱜ ᱵᱤᱱ ᱦᱟᱠᱨᱟ ᱟᱠᱟᱫ ᱰᱟᱠᱨᱟ ᱟᱠᱟᱫ? ᱚᱱᱟ ᱜᱮᱞᱤᱧ ᱠᱩᱞᱤ ᱧᱚᱜ ᱟᱠᱟᱫ ᱵᱤᱱᱟ᱾ ᱟᱹᱵᱤᱱ ᱚᱲᱟᱜ ᱨᱮᱢᱟ ᱵᱟᱝᱟ, ᱟᱨᱦᱚᱸ ᱢᱤᱫᱴᱟᱝ ᱯᱚᱨᱡᱟ ᱚᱲᱟᱜ ᱨᱮ᱾ ᱤᱱᱟᱹ ᱠᱟᱛᱷᱟ ᱛᱟᱵᱚᱱ ᱞᱟᱹᱭ ᱥᱚᱫᱚᱨ ᱧᱚᱜ ᱵᱤᱱ᱾ ᱦᱳᱭ ᱵᱟᱵᱟ, ᱟᱹᱞᱤᱧ ᱠᱚ ᱠᱩᱞᱤ ᱠᱮᱫ ᱞᱤᱧᱟ, ᱟᱹᱞᱤᱧ ᱞᱤᱧ ᱞᱟᱹᱭᱟ᱾ ᱵᱟᱵᱚᱱ ᱞᱟᱹᱯᱟᱹᱭ ᱞᱮᱱᱠᱷᱟᱱ ᱪᱮᱫ ᱞᱮᱠᱟ ᱵᱚᱱ ᱵᱟᱯᱟᱲᱟᱭᱟ? ᱦᱳᱭ ᱵᱟᱵᱟ, ᱟᱹᱞᱤᱧ ᱦᱚᱸ ᱞᱤᱧ ᱞᱟᱹᱭᱟ, ᱟᱫᱚ ᱡᱮ ᱯᱚᱨᱫᱟ ᱜᱮ ᱵᱚᱱ ᱠᱩᱞᱤ ᱥᱟᱰᱮᱭᱟ, ᱚᱠᱟ ᱱᱟᱹᱢᱤᱛ ᱛᱮ, ᱚᱠᱟ ᱱᱟᱹᱢᱤᱛ ᱛᱮᱫᱚ ᱵᱟᱝᱟ᱾ ᱡᱚᱜᱚ ᱢᱟ ᱚᱱᱠᱟ ᱞᱮ ᱠᱩᱞᱤ ᱠᱮᱫ ᱠᱤᱱᱟ, ᱟᱫᱚ ᱚᱠᱟ ᱱᱟᱹᱢᱤᱛ ᱛᱮ ᱟᱢᱮᱢ ᱦᱟᱠᱨᱟ ᱟᱠᱟᱫ ᱰᱟᱠᱨᱟ ᱦᱚᱪᱚ ᱟᱠᱟᱫᱼᱟ, ᱤᱱᱟᱹ ᱠᱟᱛᱷᱟ ᱞᱮ ᱠᱩᱞᱤ ᱧᱚᱜ ᱠᱤᱱᱟ᱾ ᱤᱧ ᱵᱟᱹᱧ ᱞᱟᱹᱭ ᱞᱮᱠᱷᱟᱱ ᱚᱠᱚᱭ ᱪᱤᱠᱟᱹᱛᱮ ᱵᱟᱲᱟᱭ ᱜᱮᱭᱟ? ᱦᱳᱭ, ᱡᱟᱦᱟᱸ ᱢᱟ ᱚᱱᱟ ᱵᱷᱩᱛᱨᱩ ᱛᱟᱞᱮ ᱦᱟᱴ ᱯᱟᱛᱟ ᱠᱚ ᱫᱟᱬᱟᱱᱟ, ᱮᱠᱞᱟ ᱜᱮ ᱦᱤᱡᱩᱜ ᱟᱭ᱾ ᱟᱨ ᱱᱤᱭᱟᱹ ᱫᱚ ᱵᱟᱨ ᱫᱷᱟᱣ, ᱵᱟᱨ ᱦᱚᱲ ᱠᱤᱱ ᱦᱮᱡ ᱟᱠᱟᱱ ᱫᱚ, ᱪᱤᱞᱤ ᱟᱹᱜᱩ ᱛᱚᱨᱟ ᱟᱠᱟᱫᱟᱭ, ᱪᱤᱞᱤ ᱫᱚ ᱵᱟᱹᱱᱩᱜ, ᱤᱱᱟᱹ ᱠᱚ ᱠᱩᱞᱤ ᱧᱚᱜ ᱠᱟᱹᱴᱤᱡ᱾ ᱚᱱᱠᱟ ᱫᱚ ᱜᱟᱛᱮ ᱠᱚᱲᱟ ᱫᱚᱠᱚ ᱛᱟᱦᱮᱱ ᱜᱮᱭᱟ᱾ ᱠᱚᱲᱟ ᱫᱚ, ᱚᱱᱟ ᱫᱚ ᱠᱩᱲᱤ ᱜᱮ᱾ ᱚ, ᱠᱩᱲᱤ ᱜᱮ᱾ ᱤᱧ ᱫᱚᱧ ᱢᱮᱱᱟ, ᱠᱚᱲᱟ ᱜᱮ᱾ ᱜᱟᱛᱮ ᱠᱚᱲᱟ ᱫᱚᱠᱚ ᱟᱹᱜᱩ ᱠᱚᱜᱮᱭᱟ, ᱵᱟᱠᱷᱟᱱ ᱫᱚ ᱡᱚᱴᱟᱣ ᱫᱚ᱾ ᱢᱟᱥᱮ ᱟᱢ ᱵᱟᱵᱟ ᱢᱟ ᱚᱱᱠᱟᱭ ᱢᱮᱱ ᱠᱮᱫ ᱫᱚ, ᱟᱫᱚ ᱚᱠᱟ ᱞᱮᱠᱟᱱ ᱯᱮᱲᱟᱢ ᱟᱹᱜᱩ ᱟᱠᱟᱫᱮᱭᱟ ᱛᱟᱵᱚᱱ? ᱚᱱᱟ ᱠᱟᱹᱴᱤᱡ ᱟᱞᱮ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱦᱟᱴ ᱯᱮᱲᱟ, ᱦᱚᱸ, ᱦᱟᱴ ᱯᱮᱲᱟ ᱠᱟᱱᱟᱭ ᱪᱮ ᱜᱟᱛᱮ ᱠᱚᱲᱟ ᱠᱟᱱᱟᱭ? ᱦᱮᱸ? ᱵᱟᱹᱦᱩ ᱜᱮ ᱟᱹᱜᱩ ᱠᱟᱫᱮᱭᱟ᱾ ᱚᱠᱚᱭ ᱠᱚ ᱵᱟᱹᱦᱩᱭᱟᱢ ᱠᱩᱢᱵᱽᱲᱩ ᱟᱠᱟᱫ ᱠᱚᱣᱟ ᱟᱢ ᱦᱚᱸ? ᱦᱮᱸ? ᱟᱪᱪᱷᱟ, ᱵᱟᱠᱷᱟᱱ ᱢᱩᱥᱠᱤᱞ ᱦᱚᱪᱚ ᱠᱮᱫ ᱵᱚᱱᱟ ᱮᱠᱫᱚᱢ᱾ ᱡᱚᱛᱚ ᱯᱷᱟᱹᱲᱤ ᱵᱚᱱ ᱪᱟᱞᱟᱜᱼᱟ ᱮᱠᱫᱚᱢ᱾ ᱟᱹᱛᱩ ᱱᱟᱦᱟᱜ᱾ ᱮᱫᱮᱞ ᱵᱮᱲᱟ᱾ ᱮᱫᱮᱞ ᱵᱮᱲᱟ᱾ ᱦᱟᱱᱟ ᱤᱭᱟᱹ, ᱪᱟᱭᱵᱟᱥᱟ ᱥᱮ ᱵᱟᱝ? ᱵᱟᱝ ᱜᱮ᱾ ᱟᱪᱪᱷᱟ, ᱴᱷᱤᱠᱟ᱾ ᱟᱫᱚ ᱵᱟᱹᱵᱩ, ᱚᱨ ᱛᱮ ᱪᱮ ᱛᱤᱭᱟᱹᱜ ᱛᱮᱢ ᱟᱹᱜᱩ ᱟᱠᱟᱫᱮᱭᱟ? ᱠᱩᱥᱤ ᱵᱟᱹᱥᱤ ᱛᱮ? ᱚᱲᱟᱜ ᱠᱷᱚᱱ? ᱦᱳᱭ, ᱚᱲᱟᱜ ᱠᱷᱚᱱ ᱫᱚ, ᱚᱲᱟᱜ ᱠᱷᱚᱱ ᱫᱚ᱾ ᱵᱟᱲᱜᱮ ᱡᱷᱟᱲᱜᱮ ᱠᱷᱚᱱᱟᱜ ᱯᱟᱪᱷᱮ ᱜᱩᱨᱤᱡ ᱢᱟᱫᱮ ᱠᱚ ᱪᱟᱞᱟᱣ ᱞᱮᱱᱠᱷᱟᱱ ᱜᱩᱨᱤᱡ ᱜᱤᱰᱤ ᱠᱚ᱾ ᱦᱟᱴ ᱯᱟᱛᱟ ᱠᱷᱚᱱᱟᱜ᱾ ᱦᱟᱴ ᱯᱟᱛᱟ ᱠᱷᱚᱱᱟᱜ, ᱚᱱᱟ ᱦᱚᱸ ᱢᱮᱱᱟᱜ ᱜᱮᱫᱚ᱾ ᱦᱳᱭ, ᱚᱲᱟᱜ ᱠᱷᱚᱱᱟᱜ ᱜᱮ᱾ ᱟᱫᱚ ᱦᱟᱸᱜ ᱠᱩᱞᱤᱭᱮᱭᱟᱞᱮ ᱠᱩᱞᱤ ᱫᱚ ᱟᱡ ᱦᱚᱸ᱾ ᱪᱤᱞᱤᱭᱟ ᱢᱟᱢᱟ? ᱵᱟᱥᱮᱛ ᱢᱟᱨᱰᱤ᱾ ᱵᱟᱥᱮᱛ? ᱦᱳᱭ᱾ ᱟᱸᱡᱚᱢ ᱠᱮᱫ ᱯᱮ ᱛᱚ? ᱢᱟᱨᱰᱤ ᱠᱟᱱᱟ᱾ ᱪᱤᱞᱤ ᱢᱟᱨᱰᱤ? ᱨᱩᱰᱵᱟ ᱢᱟᱨᱰᱤ᱾ ᱟᱪᱪᱷᱟ, ᱛᱤᱱᱟᱹᱜ ᱵᱚᱭᱦᱟ ᱟᱯᱮ? ᱯᱩᱱ ᱵᱚᱭᱦᱟ ᱟᱯᱮ? ᱛᱤᱱᱟᱹᱜ? ᱯᱩᱱ ᱵᱚᱭᱦᱟ ᱨᱮ᱾ ᱠᱚᱲᱟ, ᱠᱚᱲᱟ ᱫᱚ? ᱦᱮᱸ? ᱦᱳᱭ᱾ ᱚᱱᱟ ᱫᱚ ᱱᱤᱛᱚᱜ ᱟᱸᱡᱚᱢ ᱠᱷᱟᱴᱟᱣ ᱮᱱᱟ ᱵᱚᱱ ᱛᱚ? ᱢᱚᱬᱮ ᱠᱚ ᱛᱟᱵᱚᱱ᱾ ᱦᱳᱭ, ᱦᱳᱭ᱾ ᱦᱮᱸ? ᱟᱪᱪᱷᱟ, ᱢᱟᱹᱭ ᱠᱩᱲᱤ, ᱟᱢ ᱫᱚ ᱚᱠᱟ ᱟᱹᱛᱩ ᱨᱤᱱᱤᱡ ᱠᱟᱱᱟᱢ? ᱮᱫᱮᱞᱵᱮᱰᱟ᱾ ᱮᱫᱮᱞᱵᱮᱰᱟ? ᱦᱳᱭ᱾ ᱩᱲᱤᱥᱥᱟ ᱜᱮ ᱛᱚ? ᱦᱳᱭ᱾ ᱮᱫᱮᱞᱵᱮᱰᱟ ᱜᱮ᱾ ᱢᱤᱫᱴᱤᱡ ᱫᱚ ᱱᱚᱰᱮ ᱢᱮᱱᱟᱜᱼᱟ ᱥᱩᱨ ᱨᱮ᱾ ᱦᱳᱭ᱾ ᱠᱩᱢᱤᱨᱢᱩᱲᱤ ᱮᱫᱮᱞᱵᱮᱰᱟ᱾ ᱦᱳᱭ᱾ ᱚᱱᱟ ᱠᱟᱱᱟ? ᱦᱳᱭ᱾ ᱵᱟᱠᱷᱟᱱ ᱱᱟᱦᱟᱜ ᱨᱮᱦᱚᱸ ᱢᱤᱫᱴᱤᱡ ᱮᱫᱮᱞᱵᱮᱰᱟ ᱢᱮᱱᱟᱜᱼᱟ᱾ ᱟᱪᱪᱷᱟ, ᱴᱷᱤᱠ᱾ ᱦᱳᱭ, ᱟᱢ ᱫᱚ ᱦᱟᱴ ᱯᱮᱲᱟ ᱪᱮ ᱚᱲᱟᱜ ᱜᱮᱢ ᱦᱮᱡ ᱧᱟᱢ ᱟᱠᱟᱫ? ᱚᱲᱟᱜ ᱜᱮ᱾ ᱚᱲᱟᱜ ᱵᱤᱱ ᱜᱟᱯᱟᱞ ᱢᱟᱨᱟᱣ ᱞᱮᱱᱟ ᱡᱮ ᱟᱢ ᱫᱚ ᱪᱤᱞᱤ ᱯᱟᱹᱨᱤᱥᱚᱜ? ᱟᱹᱵᱤᱱ, ᱟᱢ ᱫᱚ ᱦᱟᱸᱜ ᱪᱤᱞᱤ ᱯᱟᱹᱨᱤᱥᱚᱜ ᱱᱤᱛᱚᱝ? ᱴᱩᱰᱩ᱾ ᱴᱩᱰᱩ ᱠᱟᱱᱟᱢ? ᱵᱟᱝ᱾ ᱴᱩᱰᱩ? ᱦᱳᱭ᱾ ᱴᱩᱰᱩ ᱪᱮ? ᱦᱚᱸ, ᱴᱩᱰᱩ ᱜᱮ᱾ ᱪᱤᱞᱤ ᱴᱩᱰᱩ ᱠᱟᱱᱟ ᱯᱮ? ᱥᱟᱨᱟ ᱟᱠᱟ ᱴᱩᱰᱩ᱾ ᱚ, ᱟᱪᱪᱷᱟ᱾ ᱟᱯᱮ ᱫᱚ ᱛᱤᱱᱟᱹᱜ ᱦᱚᱲ ᱟᱯᱮ? ᱪᱟᱨ ᱡᱚᱱ᱾ ᱦᱮᱸ? ᱪᱟᱨ ᱡᱚᱱ᱾ ᱟᱹᱰᱤ ᱯᱚᱴᱟᱣ ᱮᱱᱟ ᱥᱮ ᱵᱟᱝ ᱪᱮ? ᱱᱩᱠᱩ ᱥᱟᱞᱟᱜ ᱫᱚ᱾ ᱦᱮᱸ? ᱟᱹᱰᱤ ᱯᱚᱴᱟᱣ ᱮᱱᱟ᱾ ᱵᱟᱨᱟᱵᱟᱨᱤ ᱜᱮ᱾ ᱠᱚᱲᱟ ᱠᱚ ᱪᱮ ᱠᱩᱲᱤ ᱠᱚ? ᱠᱚᱲᱟ ᱫᱚ ᱪᱟᱨ, ᱯᱮ ᱦᱚᱲ ᱠᱚ, ᱤᱧ ᱫᱚ᱾ ᱚᱦᱚ, ᱟᱢ ᱫᱚ ᱮᱠᱞᱟ ᱜᱮᱭᱟᱢ ᱦᱟᱸᱜ ᱠᱩᱲᱤ ᱫᱚ? ᱟᱢ ᱠᱷᱚᱱᱟᱜ ᱫᱚᱠᱚ ᱢᱟᱨᱟᱝᱟ ᱪᱮ ᱠᱚ ᱦᱩᱰᱤᱧᱟ? ᱡᱚᱛᱚ ᱠᱚ ᱢᱟᱨᱟᱝᱟ᱾ ᱟᱪᱪᱷᱟ, ᱴᱷᱤᱠ᱾ ᱦᱮᱸ, ᱦᱮᱸ᱾ ᱟᱫᱚ ᱠᱩᱥᱛᱤ ᱠᱚ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ ᱦᱟᱸᱜ ᱟᱹᱵᱤᱱ ᱫᱚ? ᱚᱲᱟᱜ ᱠᱷᱚᱱᱟᱜ ᱪᱮ ᱫᱟᱜ ᱞᱩ ᱦᱟᱴ ᱪᱮ ᱜᱩᱨᱤᱡ ᱜᱤᱰᱤ ᱪᱮ ᱵᱟᱹᱫᱽ ᱡᱷᱟᱲ ᱥᱮᱫ ᱠᱷᱚᱱᱟᱜ? ᱪᱮ ᱦᱟᱴ ᱯᱟᱛᱟ ᱠᱷᱚᱱᱟᱜ? ᱦᱳᱭ᱾ ᱚᱲᱟᱜ ᱠᱷᱚᱱ ᱜᱮ᱾ ᱚᱲᱟᱜ ᱠᱷᱚᱱᱟᱜ ᱜᱮ? ᱦᱳᱭ᱾ ᱟᱪᱪᱷᱟ᱾ ᱥᱟᱢᱟᱱ ᱠᱚᱫᱚ ᱪᱮᱫ ᱠᱚᱢ ᱟᱹᱜᱩ ᱛᱚᱨᱟ ᱟᱠᱟᱜᱼᱟ? ᱪᱮᱫ ᱦᱚᱸ ᱵᱟᱝᱟ? ᱟᱪᱪᱷᱟ᱾ ᱯᱟᱜᱽᱨᱟ ᱯᱷᱩᱞᱤ ᱡᱟᱦᱟᱱᱟᱜ ᱜᱮ ᱧᱟᱢ ᱢᱮ᱾ ᱦᱳᱭ, ᱡᱟᱦᱟᱱᱟᱜ ᱜᱮ᱾ ᱡᱟᱦᱟᱱᱟᱜ ᱜᱮ ᱧᱩᱛᱩᱢ ᱟᱠᱟᱜᱼᱟ, ᱟᱹᱜᱩ ᱟᱠᱟᱜᱼᱟᱢ ᱟᱨ ᱫᱮᱠᱷᱟᱣ ᱟᱞᱮ ᱢᱮ, ᱟᱞᱮ ᱦᱟᱸᱰᱮ ᱞᱮ ᱞᱟᱹᱭ ᱟᱠᱚᱣᱟ᱾ ᱚᱱᱟ ᱫᱚ ᱪᱮᱫ ᱦᱚᱸ ᱵᱟᱝᱟ᱾ ᱯᱟᱡᱚᱠ ᱠᱚ ᱪᱮᱫ ᱠᱚ᱾ ᱦᱮᱸ ᱛᱮ ᱢᱟᱹᱭ, ᱟᱯᱮ ᱢᱟ ᱟᱹᱰᱤ ᱵᱩᱨᱩ ᱠᱚᱪᱟᱨᱮ ᱚᱲᱟᱜ ᱫᱚ᱾ ᱟᱫᱚ ᱥᱟᱦᱟᱱ ᱫᱤᱯᱤᱞ ᱠᱚ ᱪᱟᱞᱟᱣ ᱡᱚᱦᱚᱜ ᱯᱟᱪᱷᱮ ᱚᱱᱟ ᱢᱩᱰᱷᱟᱹᱫ ᱮᱢ ᱛᱟᱲᱟᱢ ᱯᱟᱨᱚᱢ ᱞᱮᱭᱟ? ᱦᱮᱸ? ᱵᱟᱝᱟ᱾ ᱚᱱᱟ ᱫᱚᱢ ᱫᱷᱚᱨᱟᱣ ᱜᱚᱫ ᱠᱮᱫ ᱜᱮᱭᱟ᱾ ᱚᱱᱟ ᱛᱮᱜᱮ ᱟᱹᱪᱩᱨ ᱠᱟᱛᱮ ᱦᱮᱡ ᱟᱠᱟᱱᱟ᱾ ᱩᱱᱤ ᱦᱚᱸ ᱠᱩᱞᱤ, ᱩᱱᱤ ᱦᱚᱸ ᱠᱩᱞᱤ᱾ ᱟᱢ ᱫᱚ ᱵᱟᱹᱵᱩ? ᱵᱟᱝ, ᱟᱢ ᱦᱚᱸ᱾ ᱦᱟᱱᱮ ᱵᱟᱹᱭᱦᱟᱹᱲ ᱟᱲᱮ ᱥᱮᱫ ᱨᱮ ᱦᱩᱴᱤ ᱧᱮᱞ ᱞᱮᱫ ᱫᱚ᱾ ᱢᱚᱴᱤᱭᱟᱹᱲ ᱦᱟᱥᱟ ᱥᱮᱫ ᱨᱮ᱾ ᱦᱮᱸ? ᱫᱮᱨᱮᱧ ᱯᱟᱪᱷᱮ ᱵᱩᱡᱷᱟᱹᱣ ᱟᱠᱟᱱᱟ ᱪᱮ? ᱩᱵ ᱢᱟ ᱚᱱᱠᱟ ᱜᱮ ᱡᱩᱞᱩᱯ ᱟᱠᱟᱱ ᱫᱚ᱾ ᱪᱤᱞᱤ ᱠᱚ ᱟᱠᱚ ᱚᱲᱟᱜ ᱟᱭᱳ ᱵᱟᱵᱟ ᱢᱮᱱᱟᱜ ᱠᱚᱣᱟ ᱪᱮ ᱵᱟᱝ? ᱵᱟᱵᱟ ᱫᱚ ᱵᱟᱹᱱᱩᱜ ᱮᱭᱟ᱾ ᱢᱟᱢᱟ ᱚᱲᱟᱜ ᱫᱚ ᱚᱠᱟᱨᱮ? ᱯᱩᱠᱷᱩᱨᱤᱭᱟᱹ᱾ ᱚᱠᱟ ᱯᱩᱠᱷᱩᱨᱤᱭᱟᱹ? ᱯᱟᱛᱟ ᱯᱩᱠᱷᱩᱨᱤᱭᱟᱹ᱾ ᱚ, ᱦᱮᱸ, ᱤᱧ ᱢᱮᱱᱮᱫ ᱱᱚᱰᱮ ᱢᱤᱫᱴᱤᱡ ᱯᱩᱠᱷᱩᱨᱤᱭᱟᱹ ᱢᱮᱱᱟᱜᱼᱟ᱾ ᱴᱩᱥᱩ, ᱴᱩᱥᱩ ᱯᱩᱠᱷᱩᱨᱤᱭᱟᱹ᱾ ᱦᱟᱱᱟ ᱤᱭᱟᱹ ᱯᱩᱠᱷᱩᱨᱤᱭᱟᱹ᱾ ᱪᱤᱞᱤ ᱠᱚ ᱢᱮᱱᱟᱜ ᱠᱚᱣᱟ ᱦᱟᱸᱰᱮ ᱢᱟᱢᱟ ᱚᱲᱟᱜ ᱨᱮ? ᱦᱮᱞᱳ᱾ ᱦᱳᱭ, ᱢᱟᱢᱚ ᱚᱲᱟᱜ ᱨᱮᱫᱚ ᱪᱤᱞᱤ ᱠᱚ ᱢᱮᱱᱟᱜ ᱠᱚᱣᱟ ᱦᱟᱸᱜ? ᱢᱟᱢᱚᱭᱟᱠᱚ᱾ ᱦᱮᱞᱳ᱾ ᱢᱟᱢᱚ, ᱢᱟᱢᱤ? ᱫᱟᱫᱟ, ᱵᱟᱹᱦᱩ᱾ ᱦᱮᱸ᱾ ᱩᱱᱠᱩ ᱢᱟᱢᱚ ᱟᱭᱳ ᱠᱚᱫᱚ ᱢᱮᱱᱟᱜ ᱢᱟᱢᱚ ᱟᱭᱳ ᱠᱚ ᱢᱮᱱᱟᱜ ᱠᱚᱣᱟ? ᱵᱟᱹᱱᱩᱜ ᱠᱚᱣᱟ᱾ ᱢᱟᱢᱚ ᱵᱟᱵᱟ? ᱟᱠᱚ ᱚᱲᱟᱜ ᱨᱮᱱ ᱜᱚᱲᱚᱢ ᱵᱩᱰᱷᱤ ᱢᱮᱱᱟᱜ ᱠᱚᱣᱟ ᱪᱮ ᱵᱟᱝ? ᱱᱚᱰᱮ ᱟᱠᱚ ᱦᱳᱭ᱾ ᱟᱯᱮ ᱚᱲᱟᱜ ᱨᱮᱫᱚ? ᱵᱩᱰᱷᱤ ᱟᱭᱳ ᱢᱮᱱᱟᱭᱟ, ᱠᱟᱠᱟ ᱢᱮᱱᱟᱭᱟ᱾ ᱵᱩᱰᱷᱤ ᱟᱭᱳ ᱢᱮᱱᱟᱭ ᱜᱮᱭᱟ? ᱟᱭᱳ ᱛᱟᱹᱠᱤᱱ ᱠᱤᱱ ᱵᱟᱨᱭᱟ? ᱟᱪᱪᱷᱟ᱾ ᱟᱨ ᱢᱤᱫᱴᱤᱡ ᱟᱭᱳ ᱫᱚ ᱚᱠᱟ ᱨᱤᱱᱤᱡ ᱠᱟᱱᱟᱭ? ᱩᱱᱤ ᱫᱚ ᱯᱟᱛᱟ ᱯᱩᱠᱷᱩᱨᱤᱭᱟᱹ ᱟᱨ ᱢᱤᱫᱴᱤᱡ ᱫᱚ ᱟᱹᱛᱩ ᱨᱤᱱᱤᱡ᱾ ᱟᱹᱛᱩ ᱨᱤᱱᱤᱡ? ᱦᱮᱸ᱾ ᱪᱷᱩᱴᱠᱤ ᱵᱟᱯᱞᱟ ᱨᱤᱱ ᱫᱚ ᱟᱯᱮ ᱫᱚᱯᱮ ᱛᱤᱱᱟᱹᱜ ᱵᱚᱭᱦᱟ? ᱟᱹᱵᱤᱱ ᱫᱚᱵᱤᱱ ᱵᱟᱨ ᱦᱚᱲ ᱜᱮᱭᱟ? ᱦᱳᱭ᱾ ᱵᱩᱲᱠᱤ ᱵᱟᱠᱷᱨᱟ ᱨᱤᱱ ᱫᱚ ᱯᱮ ᱦᱚᱲ? ᱵᱟᱨ ᱦᱚᱲ᱾ ᱩᱱᱠᱤᱱ ᱵᱟᱨ ᱦᱚᱲ᱾ ᱚ᱾ ᱟᱪᱪᱷᱟ, ᱴᱷᱤᱠ ᱜᱮᱭᱟ᱾ ᱠᱚᱲᱟ ᱢᱤᱫ ᱦᱚᱲ, ᱠᱩᱲᱤ ᱢᱤᱫ ᱦᱚᱲ ᱦᱮᱱᱟᱜ ᱠᱤᱱᱟ ᱱᱩᱠᱤᱱ ᱫᱚ ᱱᱟᱜ᱾ ᱪᱷᱩᱴᱠᱤ ᱵᱟᱠᱷᱨᱟ ᱨᱤᱱ᱾ ᱪᱷᱩᱴᱠᱤ ᱫᱚ ᱩᱱᱤ ᱫᱚ ᱯᱩᱠᱷᱩᱨᱤᱭᱟᱹ? ᱯᱩᱠᱷᱩᱨᱤᱭᱟᱹ ᱠᱟᱱᱟᱭ᱾ ᱯᱩᱠᱷᱩᱨᱤᱭᱟᱹ? ᱵᱟᱵᱟ ᱫᱚ ᱪᱤᱞᱤ ᱧᱩᱛᱩᱢᱮ? ᱵᱚᱥᱚᱱᱛᱚ᱾ ᱜᱟᱶᱞᱟ ᱨᱤᱱᱤᱡ ᱢᱟᱹᱡᱷᱤ? ᱦᱳᱭ, ᱡᱟᱦᱟᱸᱭ ᱠᱚ ᱢᱟᱹᱡᱷᱤ ᱟᱠᱟᱫ ᱠᱤᱱᱟ᱾ ᱵᱚᱰᱟ᱾ ᱵᱚᱰᱟ ᱫᱚᱠᱚ ᱪᱤᱞᱤᱜᱼᱟ? ᱯᱟᱹᱨᱤᱥ ᱫᱚ ᱵᱟᱝ ᱵᱟᱲᱟᱭᱟ᱾ ᱟᱪᱪᱷᱟ, ᱴᱷᱤᱠ ᱜᱮᱭᱟ᱾ ᱦᱳᱭ, ᱧᱟᱢᱚᱜᱼᱟ, ᱦᱳᱭ, ᱧᱟᱢᱚᱜᱼᱟ, ᱧᱟᱢᱚᱜᱼᱟ᱾ ᱧᱟᱢᱚᱜᱼᱟ᱾ ᱫᱤᱱ ᱫᱚ ᱟᱹᱰᱤ ᱥᱚᱠᱛᱚᱢ ᱫᱟᱬᱟᱱ ᱠᱟᱱ ᱛᱟᱦᱮᱸ ᱫᱚ᱾ ᱥᱮᱸᱫᱽᱨᱟ, ᱯᱟᱛᱟ, ᱦᱟᱴ, ᱚᱠᱟ ᱠᱚᱨᱮ ᱪᱚ ᱠᱟᱹᱛᱤ ᱮᱱᱮᱡ, ᱵᱚᱞ ᱮᱱᱮᱡ, ᱪᱮᱫ ᱠᱚᱨᱮ ᱪᱚᱝ ᱫᱤᱱ ᱜᱮᱢ ᱪᱟᱞᱟᱜ ᱛᱟᱦᱮᱸ ᱫᱚ, ᱯᱷᱨᱤ ᱯᱷᱨᱤ ᱮᱠᱫᱚᱢ᱾ ᱟᱫᱚ ᱱᱤᱛᱚᱝ ᱫᱚ ᱚᱱᱠᱟ ᱫᱚ ᱵᱟᱭ ᱜᱟᱱᱚᱜᱼᱟ᱾ ᱱᱤᱛᱚᱝ ᱫᱚ ᱟᱢ ᱟᱹᱜᱩ ᱠᱮᱫᱟᱢ ᱵᱟᱹᱦᱩ ᱱᱟᱦᱟᱜ, ᱱᱤᱛᱚᱝ ᱤᱧ ᱢᱮᱱ ᱜᱚᱫᱟ᱾ ᱵᱟᱹᱦᱩᱢ ᱟᱹᱜᱩ ᱠᱮᱫᱟ, ᱱᱤᱛᱚᱝ ᱵᱤᱱᱟᱹ ᱞᱟᱹᱭ ᱠᱟᱛᱮ ᱵᱟᱢ ᱪᱟᱞᱟᱣ ᱫᱟᱲᱮᱭᱟᱜᱼᱟ᱾ ᱡᱟᱦᱟᱸ ᱥᱮᱫ ᱜᱮᱢ ᱪᱟᱞᱟᱜ, ᱟᱭᱳ ᱞᱟᱹᱭᱟᱭ ᱢᱮ, ᱵᱟᱵᱟ ᱞᱟᱹᱭᱟᱭ ᱢᱮ, ᱟᱨ ᱵᱟᱠᱷᱟᱱ ᱫᱚ ᱵᱟᱹᱦᱩ ᱞᱟᱹᱭᱟᱭ ᱢᱮ᱾ ᱵᱟᱹᱦᱩ ᱥᱟᱞᱟᱜ ᱫᱚ ᱡᱚᱨᱩᱨ ᱜᱟᱞᱢᱟᱨᱟᱣ ᱯᱟᱲᱟᱣ ᱟᱢ ᱜᱮᱭᱟ, ᱮᱠᱫᱚᱢ ᱱᱤᱦᱟᱹᱛᱤ ᱮᱠᱫᱚᱢ᱾ ᱦᱟᱴ ᱨᱮᱢ ᱡᱚᱢᱟ, ᱟᱢ ᱫᱚ ᱜᱳᱞ ᱜᱳᱞᱟ ᱪᱮ ᱟᱹᱞᱩ ᱪᱚᱯᱮᱢ ᱡᱚᱢ ᱪᱮ ᱥᱤᱸᱜᱲᱟ ᱪᱮ ᱡᱷᱤᱞᱯᱤ ᱠᱚᱢ ᱡᱚᱢ ᱡᱚᱝ ᱠᱟᱱᱟ, ᱟᱨ ᱦᱟᱸᱰᱮ ᱫᱚ ᱟᱹᱜᱩᱭᱟᱢ ᱮᱠᱷᱮᱱ ᱠᱷᱚᱲᱚ, ᱚᱱᱟ ᱫᱚ ᱵᱟᱭ ᱜᱟᱱᱚᱜᱼᱟ᱾ ᱟᱢ ᱟᱹᱜᱩ ᱛᱚᱨᱟᱭ ᱢᱮ ᱚᱲᱟᱜ ᱛᱮ, ᱟᱹᱜᱩᱭ ᱢᱮ ᱟᱨ ᱱᱚᱰᱮ ᱟᱭᱳ ᱵᱟᱵᱟ ᱮᱢᱟ ᱠᱤᱱ ᱢᱮ, ᱟᱨ ᱟᱭᱳ ᱛᱤᱠᱤᱱ ᱫᱚ ᱱᱟᱜ ᱡᱷᱤᱞᱯᱤ ᱛᱮᱫ ᱜᱮ ᱮᱢᱟ ᱠᱤᱱ ᱢᱮ᱾ ᱦᱳᱭ, ᱟᱨ ᱟᱹᱵᱤᱱ ᱫᱚ ᱡᱚᱢ ᱵᱤᱱ, ᱥᱟᱠᱟᱢ ᱠᱚ ᱡᱟᱞ ᱵᱟᱲᱟᱭ, ᱡᱟᱦᱟᱸ ᱨᱮᱠᱚ ᱥᱟᱢᱵᱟᱣ ᱟᱢᱟ ᱱᱟᱜ, ᱚᱱᱟ ᱡᱟᱞ ᱠᱚ᱾ ᱛᱤᱨᱤᱞ ᱛᱟᱨᱚᱵ ᱦᱚᱸ ᱚᱱᱠᱟ ᱜᱮ, ᱵᱩᱨᱩᱢ ᱪᱟᱞᱟᱜ ᱠᱷᱟᱱ ᱫᱚ ᱟᱢ ᱫᱚ ᱛᱤᱨᱤᱞ ᱫᱚ ᱟᱹᱵᱤᱱ ᱫᱚ ᱪᱚᱠᱟᱜ ᱛᱮ ᱡᱚᱢ ᱵᱤᱱ, ᱵᱟᱵᱟ ᱛᱤᱠᱤᱱ ᱜᱟᱵᱮ ᱛᱮ ᱡᱚᱢ ᱵᱤᱱ᱾ ᱵᱟᱹᱦᱩ ᱟᱹᱵᱤᱱ ᱦᱚᱸ ᱱᱤᱛᱚᱜ ᱱᱟᱜ ᱵᱟᱹᱦᱩ ᱥᱟᱹᱜᱟᱹᱭ ᱦᱮᱡ ᱮᱱᱟ᱾ ᱦᱳᱭ᱾ ᱡᱚᱛᱚᱣᱟᱜ ᱪᱟᱵᱟ ᱩᱛᱟᱹᱨ ᱟᱠᱟᱱᱟ ᱜᱟᱞᱢᱟᱨᱟᱣ᱾ ᱵᱟᱹᱦᱩ ᱟᱹᱵᱤᱱ ᱦᱚᱸ ᱚᱱᱠᱟ ᱜᱮ, ᱟᱹᱵᱤᱱ ᱵᱤᱱᱟᱹ ᱞᱟᱹᱭ ᱠᱟᱛᱮ ᱱᱤᱛᱚᱜ ᱫᱚ ᱵᱟᱹᱵᱤᱱ ᱫᱟᱬᱟ ᱫᱟᱲᱮᱭᱟᱜᱼᱟ᱾ ᱟᱹᱵᱤᱱ ᱦᱚᱸ ᱛᱤᱨᱤᱞ ᱵᱩᱨᱩ ᱵᱤᱱ ᱪᱟᱞᱟᱜᱼᱟ, ᱥᱟᱦᱟᱱ ᱫᱤᱯᱤᱞ ᱪᱮ ᱥᱟᱠᱟᱢ ᱫᱤᱯᱤᱞ ᱧᱮᱞ ᱧᱟᱢ ᱠᱮᱫ ᱵᱤᱱ ᱛᱤᱨᱤᱞ ᱫᱟᱨᱮ, ᱚᱦᱚ, ᱟᱹᱜᱩᱭᱟᱵᱤᱱ, ᱛᱚᱵᱮ ᱟᱭᱳ ᱵᱟᱵᱟ ᱫᱚ ᱜᱟᱵᱮ ᱛᱮᱫ ᱜᱮ ᱡᱚᱢᱟ, ᱟᱹᱵᱤᱱ ᱪᱚᱠᱟᱜ ᱠᱚ ᱡᱟᱝ ᱠᱚ ᱡᱚᱢ ᱵᱤᱱ᱾ ᱥᱤᱵᱤᱞ ᱜᱮᱭᱟ ᱡᱟᱝ᱾ ᱪᱷᱚᱞᱟ ᱦᱚᱸ ᱨᱚᱦᱚᱲ ᱪᱷᱚᱞᱟ ᱵᱤᱱ ᱟᱹᱜᱩᱭ ᱠᱷᱟᱱ ᱟᱹᱵᱤᱱ ᱫᱚ ᱚᱱᱟ ᱪᱚᱠᱟᱜ ᱛᱮᱫ ᱜᱮ ᱵᱤᱱ ᱡᱚᱢᱟ, ᱚᱱᱟ ᱵᱷᱤᱛᱨᱤ ᱨᱮᱭᱟᱜ ᱫᱟᱹᱞ ᱛᱮᱫ ᱫᱚ ᱟᱭᱳ ᱟᱨ ᱵᱟᱵᱟ ᱮᱢᱟ ᱠᱚ᱾ ᱟᱥᱤᱨᱵᱟᱫᱽ ᱮᱢᱟ ᱠᱤᱱᱟ᱾ ᱥᱚ ᱜᱮ᱾ ᱦᱩᱭᱱᱟ᱾ ᱢᱮᱱᱟᱜ ᱠᱚᱣᱟ, ᱢᱮᱱᱟᱜ ᱠᱚᱣᱟ, ᱠᱟᱴᱠᱚᱢ ᱦᱚᱸ ᱫᱟᱜ ᱧᱩ ᱨᱮᱫᱚ᱾ ᱵᱟᱱᱟ ᱦᱚᱲ ᱜᱮ᱾ ᱚᱠᱟ ᱥᱮᱫ ᱫᱟᱹᱲᱮᱜᱼᱟᱭ? ᱢᱟᱨᱟᱝ ᱫᱷᱟᱨᱟ᱾ ᱢᱟ, ᱢᱟ᱾ ᱦᱤᱡᱩᱜ ᱵᱤᱱ ᱜᱚ ᱢᱟᱢᱚ, ᱱᱟᱛᱮ ᱵᱟᱹᱵᱤᱱ ᱦᱤᱡᱩᱜ ᱠᱟᱱ ᱫᱚ᱾ ᱱᱚᱛᱮ ᱨᱮ ᱫᱩᱲᱩᱵ ᱢᱮ᱾ ᱵᱟᱜᱟ, ᱵᱟᱜᱟ, ᱪᱤᱠᱟ ᱜᱟᱭᱟᱱ ᱵᱟᱹᱧ ᱵᱟᱲᱟᱭ ᱠᱟᱱ ᱩᱱᱟᱹᱜ ᱢᱟᱨᱟᱝ ᱦᱚᱲ᱾ ᱦᱟᱱᱮ, ᱦᱟᱱᱮ ᱪᱮᱭᱟᱨ ᱚᱱᱛᱮ ᱨᱮ ᱦᱤᱡᱩᱜ ᱯᱮ, ᱦᱤᱡᱩᱜ ᱯᱮ᱾ ᱢᱟ ᱱᱟᱦᱟᱜ ᱢᱤᱫ ᱫᱷᱟᱣ ᱫᱚᱞᱮ ᱧᱩ ᱜᱚᱫ ᱠᱟᱜᱼᱟ᱾ ᱢᱤᱫ ᱫᱷᱟᱣ ᱫᱚ ᱢᱤᱫ ᱫᱷᱟᱣ ᱫᱚᱞᱮ ᱪᱟᱵᱟ ᱜᱚᱫ ᱠᱟᱜᱼᱟ᱾ ᱫᱚᱦᱲᱟ ᱫᱚ ᱪᱮᱫ ᱫᱟᱜ ᱠᱚᱠᱚ ᱵᱷᱚᱨᱱᱟᱭᱟ ᱪᱮ? ᱚᱱᱟ ᱦᱚᱸ ᱵᱟᱭ ᱨᱚᱲᱚᱜᱚᱜᱼᱟ᱾ ᱪᱮᱫ ᱞᱟᱹᱜᱤᱫ ᱢᱤᱱᱟᱹᱧ ᱡᱮ ᱟᱢ ᱟᱹᱜᱩ? ᱩᱞᱴᱟᱹ ᱛᱮ ᱮᱢ ᱟᱠᱟᱫ ᱠᱚᱣᱟ᱾ ᱵᱟᱥ, ᱦᱮᱸ, ᱚᱱᱟ ᱧᱩᱭ ᱢᱮ᱾ ᱟᱨ ᱠᱟᱹᱡ ᱫᱷᱟᱨᱟ ᱥᱟᱨᱮᱡ ᱮᱱᱟ᱾ ᱠᱷᱟᱨᱟ ᱪᱟᱵᱟ ᱞᱟᱹᱭ ᱢᱮ᱾ ᱦᱮᱸ, ᱠᱷᱟᱨᱟ ᱪᱟᱵᱟ ᱞᱟᱹᱭ ᱢᱮ, ᱞᱟᱹᱭ ᱫᱚ᱾ ᱚᱱᱟ ᱜᱮ ᱚᱱᱟ, ᱚᱱᱟ ᱨᱮᱜᱮ ᱫᱩᱞᱟᱭ ᱵᱤᱱ᱾ Cheating, cheating, cheating. ᱚᱱᱟ ᱫᱚ ᱟᱞᱚᱢ ᱚᱱᱠᱟᱭᱟ᱾ ᱰᱟᱭᱨᱮᱠᱴ᱾ ᱠᱷᱟᱨᱟ ᱨᱮ᱾ ᱵᱟᱥ, ᱦᱩᱭᱱᱟ, ᱵᱟᱥ᱾ ᱪᱟᱠᱷᱱᱟ ᱠᱚ ᱵᱟᱹᱱᱩᱜ᱾ ᱵᱟᱥ᱾ ᱟᱹᱵᱤᱱ᱾ ᱦᱮᱸ, ᱵᱟᱥ᱾ ᱦᱮᱸ, ᱦᱩᱭᱱᱟ᱾ ᱚᱱᱟ ᱵᱟᱹᱴᱤ ᱥᱟᱵ ᱵᱤᱱ᱾ ᱵᱟᱹᱴᱤ ᱥᱟᱵ ᱵᱤᱱ᱾ ᱢᱟ᱾ ᱯᱮᱨᱮᱡ ᱵᱤᱱ, ᱵᱟᱥ᱾ ᱛᱚᱞ ᱫᱚ ᱵᱟᱭ ᱨᱟᱲᱟᱜᱼᱟ ᱛᱮᱦᱮᱧ ᱫᱚ, ᱦᱳᱭ᱾ ᱛᱟᱦᱮᱱᱟ᱾ ᱦᱮᱸ?